ᱟᱨ ᱢᱤᱱᱚᱛᱤ ᱥᱮᱛᱟᱜ ᱵᱟᱹᱥᱭᱟᱹᱢ ᱠᱤᱱ ᱥᱮᱱ ᱟᱠᱟᱱᱟ᱾ ᱵᱮᱲᱟᱭ ᱦᱟᱹᱥᱩᱨᱚᱜ ᱠᱟᱱ ᱨᱮᱦᱚᱸ ᱵᱟᱹᱠᱤᱱ ᱨᱩᱣᱟᱹᱲ ᱦᱮᱡ ᱞᱮᱱᱟ᱾ ᱤᱧ ᱯᱷᱩᱞ ᱦᱚᱨᱟ ᱨᱮ ᱯᱩᱭᱥᱟᱹ ᱯᱟᱱᱛᱮ ᱥᱮᱱ ᱟᱠᱟᱱᱟᱭ᱾ ᱛᱮᱦᱮᱧ ᱫᱷᱟᱹᱵᱤᱡ ᱦᱚᱸ ᱵᱟᱭ ᱨᱩᱣᱟᱹᱲ ᱦᱮᱡ ᱞᱮᱱᱟ᱾ ᱟᱨ ᱱᱚᱛᱮ ᱦᱚᱥᱯᱤᱴᱟᱞ ᱥᱴᱟᱯ ᱠᱚ ᱢᱮᱱᱮᱜᱼᱟ, ᱨᱩᱜᱤ ᱚᱯᱟᱨᱮᱥᱚᱱ ᱞᱟᱹᱜᱤᱫ ᱡᱩᱫᱤ ᱯᱩᱭᱥᱟᱹ ᱵᱟᱹᱱᱩᱜ ᱟᱱ ᱛᱟᱯᱮᱭᱟ, ᱛᱚᱵᱮ ᱯᱮᱥᱮᱱᱴ ᱚᱲᱟᱜ ᱛᱮ ᱤᱫᱤ ᱨᱩᱣᱟᱹᱲ ᱯᱮ᱾ ᱯᱷᱩᱞ? ᱯᱷᱩᱞ? ᱟᱢᱮᱢ ᱦᱮᱡ ᱮᱱᱟ, ᱯᱷᱩᱞ? ᱟᱢᱮᱢ ᱦᱮᱡ ᱮᱱᱟ? ᱮ ᱯᱷᱩᱞ! ᱯᱷᱩᱞ? ᱪᱮᱫᱟᱜ ᱪᱮᱫ ᱦᱚᱸ ᱵᱟᱢ ᱞᱟᱹᱭᱟ, ᱯᱷᱩᱞ? ᱪᱮᱫᱟᱜ ᱪᱮᱫ ᱦᱚᱸ ᱵᱟᱢ ᱞᱟᱹᱭᱟ? ᱮ ᱯᱷᱩᱞ! ᱟᱢ ᱯᱩᱨᱟ ᱯᱩᱭᱥᱟᱹ ᱟᱹᱜᱩᱢ ᱥᱮᱱ ᱞᱮᱱᱟ? ᱞᱟᱹᱭ ᱢᱮ ᱯᱷᱩᱞ, ᱯᱩᱭᱥᱟᱹᱢ ᱧᱟᱢ ᱠᱮᱜᱼᱟ ᱥᱮ ᱵᱟᱝᱟ? ᱵᱟᱝᱟ ᱯᱷᱩᱞ, ᱯᱩᱭᱥᱟᱹ ᱵᱟᱹᱧ ᱧᱟᱢ ᱫᱟᱲᱮᱭᱟᱜᱼᱟ ᱯᱷᱩᱞ᱾ ᱯᱷᱩᱞ? ᱟᱹᱰᱤ ᱦᱚᱲ ᱴᱷᱮᱱᱤᱧ ᱥᱮᱱ ᱮᱱᱟ, ᱟᱠᱚᱣᱟᱜ ᱛᱤ ᱡᱟᱸᱜᱟ ᱨᱮ ᱥᱟᱵ ᱠᱟᱛᱮ ᱨᱤᱧ ᱱᱮᱦᱚᱨ ᱡᱚᱦᱟᱨ ᱠᱮᱜᱼᱟ᱾ ᱮᱱᱛᱮ ᱨᱮᱦᱚᱸ ᱚᱠᱚᱭ ᱦᱚᱸ ᱢᱤᱫ ᱦᱚᱲ ᱜᱟᱱ ᱵᱟᱝ ᱠᱚ ᱯᱟᱹᱛᱭᱟᱹᱣ ᱟᱹᱫᱤᱧᱟ᱾ ᱢᱩᱪᱟᱹᱫ ᱨᱮ 5000 ᱴᱟᱠᱟᱧ ᱡᱚᱜᱟᱲ ᱟᱠᱟᱜᱼᱟ᱾ ᱟᱨ ᱤᱱᱟᱹ ᱴᱟᱠᱟ ᱟᱹᱜᱩ ᱠᱟᱛᱮ ᱜᱮ ᱤᱧ ᱦᱮᱡ ᱟᱠᱟᱱᱟ ᱯᱷᱩᱞ᱾ ᱯᱷᱩᱞ? ᱛᱚᱵᱮ ᱟᱢ ᱯᱷᱩᱞ ᱮᱨᱟᱢᱟᱜ ᱵᱚᱦᱚᱜ ᱚᱯᱟᱨᱮᱥᱚᱱ ᱫᱚ ᱵᱟᱝ ᱦᱩᱭ ᱫᱟᱲᱮᱭᱟᱜᱼᱟ, ᱯᱷᱩᱞ᱾ ᱟᱢ ᱯᱷᱩᱞ ᱮᱨᱟᱢ ᱫᱚᱧ ᱜᱚᱡ ᱦᱚᱪᱚᱭᱮᱭᱟ᱾ ᱮ ᱯᱷᱩᱞ! ᱵᱟᱝᱟ, ᱵᱟᱝᱟ, ᱫᱟᱫᱟ᱾ ᱢᱟᱨᱟᱝ ᱦᱤᱞᱤ ᱪᱮᱫ ᱦᱚᱸ ᱵᱟᱭ ᱪᱤᱠᱟᱹᱜᱼᱟ᱾ ᱱᱚᱜᱼᱚᱭ ᱤᱧ ᱴᱟᱠᱟᱧ ᱟᱹᱜᱩ ᱟᱠᱟᱫᱼᱟ᱾ ᱢᱟᱨᱟᱝ ᱦᱤᱞᱤ ᱚᱯᱟᱨᱮᱥᱚᱱ ᱦᱩᱭᱩᱜᱼᱟ᱾ ᱫᱩ ᱫᱟᱫᱟ, ᱴᱟᱠᱟ ᱰᱤᱯᱚᱡᱤᱴ ᱢᱮ᱾ ᱢᱮᱱᱠᱷᱟᱱ ᱢᱤᱱᱚᱛᱤ, ᱟᱨᱮ ᱱᱩᱱᱟᱹᱜ ᱴᱟᱠᱟᱢ ᱧᱟᱢ ᱠᱮᱜᱼᱟ ᱚᱠᱟᱨᱮ? ᱫᱟᱫᱟ, ᱤᱧᱟᱹᱜ ᱪᱟᱹᱠᱨᱤ ᱦᱩᱭ ᱟᱠᱟᱱ ᱛᱤᱧᱟ ᱫᱟᱫᱟ, ᱤᱧᱟᱹᱜ ᱪᱟᱹᱠᱨᱤ ᱦᱩᱭ ᱟᱠᱟᱱ ᱛᱤᱧᱟ᱾ ᱢᱤᱱᱚᱛᱤ! ᱪᱮᱫ ᱮᱢ ᱞᱟᱹᱭ ᱠᱮᱜᱼᱟ? ᱴᱟᱠᱟ ᱥᱟᱵ ᱢᱮ᱾ ᱪᱮᱫ ᱮᱢ ᱞᱟᱹᱭ ᱠᱮᱜᱼᱟ ᱢᱤᱱᱚᱛᱤ? ᱟᱢᱟᱜ ᱪᱟᱹᱠᱨᱤ ᱦᱩᱭ ᱟᱠᱟᱱ ᱛᱟᱢᱟ? ᱪᱮᱫ ᱮᱢ ᱞᱟᱹᱭ ᱠᱮᱜᱼᱟ ᱢᱤᱱᱚᱛᱤ? ᱟᱢᱟᱜ ᱪᱟᱹᱠᱨᱤ ᱦᱩᱭ ᱟᱠᱟᱱ ᱛᱟᱢᱟ? ᱦᱚᱸ ᱫᱟᱫᱟ, ᱤᱧᱟᱹᱜ ᱪᱟᱹᱠᱨᱤ ᱦᱩᱭ ᱟᱠᱟᱱ ᱛᱤᱧᱟ᱾ ᱮ ᱢᱤᱱᱚᱛᱤ! ᱦᱮᱸ? ᱥᱟᱹᱨᱤ ᱠᱟᱛᱷᱟ ᱞᱟᱹᱭ ᱢᱮᱥᱮ, ᱪᱮᱫ ᱪᱟᱹᱠᱨᱤᱢ ᱧᱟᱢ ᱠᱮᱫ ᱛᱮ ᱟᱢᱤᱡ ᱢᱟᱹᱞᱤᱠ ᱱᱩᱱᱟᱹᱜ ᱴᱟᱠᱟ ᱮᱰᱵᱷᱟᱱᱥ ᱮ ᱮᱢᱟᱦᱟᱫ ᱢᱮᱭᱟ? ᱫᱟᱫᱟ, ᱪᱟᱹᱠᱨᱤ ᱫᱚ ᱯᱨᱟᱭᱵᱷᱮᱴ ᱪᱟᱹᱠᱨᱤ ᱠᱟᱱᱟ᱾ ᱫᱟᱫᱟ, ᱤᱧᱟᱹᱜ ᱫᱚᱨᱢᱟ ᱠᱷᱚᱱ ᱜᱮ ᱱᱟ ᱫᱤᱱ ᱫᱤᱱ ᱛᱮ ᱦᱟᱞᱟᱜᱼᱟ᱾ ᱫᱩ ᱫᱟᱫᱟ, ᱴᱟᱠᱟ ᱰᱤᱯᱚᱡᱤᱴ ᱢᱮ, ᱢᱟᱨᱟᱝ ᱦᱤᱞᱤ ᱚᱯᱟᱨᱮᱥᱚᱱ ᱦᱩᱭᱩᱜᱼᱟ᱾ ᱴᱷᱤᱠ ᱠᱟᱛᱷᱟ ᱞᱟᱹᱭ ᱠᱟᱜ ᱟᱢ᱾ ᱴᱷᱤᱠ ᱜᱮ ᱞᱟᱹᱭ ᱠᱟᱜ, ᱢᱤᱱᱚᱛᱤ ᱫᱚ ᱴᱷᱤᱠ ᱜᱮ ᱞᱟᱹᱭ ᱠᱟᱜ᱾ ᱮ ᱯᱷᱩᱞ, ᱚᱱᱟ ᱴᱟᱠᱟ ᱵᱟᱝ ᱚᱯᱟᱨᱮᱥᱚᱱ ᱞᱮᱠᱷᱟᱱ ᱯᱷᱩᱞ ᱤᱧ ᱚᱯᱟᱨᱮᱥᱚᱱ ᱵᱟᱝ ᱦᱩᱭᱩᱜᱼᱟ᱾ ᱟᱨ ᱫᱩ, ᱚᱱᱟ ᱴᱟᱠᱟ ᱞᱟᱦᱟᱛᱮ ᱰᱤᱯᱚᱡᱤᱴ ᱠᱟᱜ ᱢᱮ ᱫᱩ᱾ ᱴᱷᱤᱠ ᱜᱮᱭᱟ ᱯᱷᱩᱞ᱾ ᱢᱤᱱᱚᱛᱤ, ᱢᱤᱱᱚᱛᱤ, ᱟᱢ ᱫᱟᱫᱟ ᱱᱟᱯᱟᱭ ᱛᱮᱜᱮᱢ ᱨᱩᱣᱟᱹᱲ ᱦᱮᱡ ᱟᱠᱟᱱᱟ ᱛᱚ? ᱦᱚᱸ ᱫᱟᱫᱟ᱾ ᱪᱮᱫ ᱦᱚᱸ ᱵᱟᱝ ᱮᱴᱠᱮᱴᱚᱬᱮ ᱠᱟᱱ ᱛᱟᱢᱟ ᱛᱚ? ᱵᱟᱝᱟ, ᱵᱟᱝᱟ, ᱪᱮᱫ ᱦᱚᱸ ᱵᱟᱝ ᱮᱴᱠᱮᱴᱚᱬᱮ ᱟᱠᱟᱱᱟ᱾ ᱮ ᱯᱷᱩᱞ, ᱟᱫᱚ ᱚᱠᱛᱚ ᱵᱟᱝ ᱵᱤᱞᱚᱢ ᱠᱟᱛᱮ ᱫᱩ, ᱚᱱᱟ ᱩᱥᱟᱹᱨᱟ ᱚᱱᱟ 1 ᱞᱟᱠᱷ ᱴᱟᱠᱟ ᱰᱤᱯᱚᱡᱤᱴ ᱠᱟᱜ ᱢᱮ ᱫᱩ᱾ ᱴᱷᱤᱠ ᱜᱮᱭᱟ ᱯᱷᱩᱞ᱾ ᱦᱮᱸ, ᱴᱷᱤᱠ ᱜᱮᱭᱟ᱾ ᱫᱩ, ᱫᱩ, ᱫᱩ᱾ ᱪᱮᱫ ᱵᱤᱱ ᱢᱮᱱ ᱠᱮᱫᱟ ᱫᱟᱫᱟ? 1 ᱞᱟᱠᱷ ᱴᱟᱠᱟ? ᱦᱚᱸ ᱥᱤᱨᱡᱚᱱ, ᱟᱸᱡᱚᱢ ᱞᱮᱠᱷᱟᱱ ᱥᱮᱢ ᱯᱩᱨᱟᱹᱢ ᱠᱩᱥᱤ ᱨᱟᱹᱥᱠᱟᱹ ᱩᱛᱟᱹᱨᱚᱜᱼᱟ᱾ ᱚᱠᱚᱭ ᱫᱟ? ᱟᱵᱚ ᱢᱤᱱᱚᱛᱤ ᱥᱮ ᱪᱟᱹᱠᱨᱤ ᱧᱟᱢ ᱟᱠᱟᱫ, ᱪᱟᱹᱠᱨᱤ᱾ ᱫᱟᱫᱟ, ᱪᱮᱫ ᱵᱤᱱ ᱞᱟᱹᱭ ᱠᱮᱫᱟ? ᱟᱨ ᱚᱱᱟ ᱥᱟᱶᱛᱮ ᱮᱰᱵᱷᱟᱱᱥ 1 ᱞᱟᱠᱷ ᱴᱟᱠᱟ ᱟᱹᱜᱩ ᱛᱚᱨᱟ ᱟᱠᱟᱫ ᱟᱭ᱾ ᱚᱠᱚᱭ ᱫᱟ? ᱢᱤᱱᱚᱛᱤ ᱪᱟᱹᱠᱨᱤ ᱧᱟᱢ ᱟᱠᱟᱫ ᱟᱭ? ᱦᱚᱸ᱾ ᱦᱳᱭ, ᱥᱤᱨᱡᱚᱱ᱾ ᱚᱱᱟ ᱠᱟᱛᱷᱟ ᱫᱚ ᱛᱟᱭᱚᱢ ᱛᱮᱵᱚ ᱨᱚᱯᱚᱲᱟ᱾ ᱦᱟᱯᱮ, ᱤᱧ ᱫᱚ ᱢᱟᱲᱟᱝ ᱱᱚᱣᱟ ᱴᱟᱠᱟᱧ ᱰᱤᱯᱚᱡᱤᱴ ᱦᱚᱴᱚ ᱠᱟᱜᱼᱟ᱾ ᱟᱯᱮ ᱫᱚ ᱠᱩᱞᱤ ᱫᱟᱫᱟ, ᱚᱱᱟ ᱴᱟᱠᱟ ᱫᱚ ᱟᱞᱚᱢ ᱰᱤᱯᱚᱡᱤᱴᱟ᱾ ᱤᱧ ᱢᱟᱲᱟᱝ ᱢᱤᱱᱚᱛᱤ ᱠᱷᱚᱱᱤᱧ ᱟᱸᱡᱚᱢ ᱞᱮᱜᱮᱧ, ᱚᱱᱟ ᱴᱟᱠᱟ ᱚᱠᱟᱨᱮ ᱧᱟᱢ ᱠᱮᱜᱼᱟᱭ? ᱳ ᱥᱤᱨᱡᱚᱱ, ᱟᱢ ᱱᱚᱣᱟ ᱠᱚᱫᱚ ᱟᱢ ᱪᱮᱫ ᱠᱟᱛᱷᱟᱢ ᱞᱟᱹᱭᱮᱜᱼᱟ? ᱤᱧ ᱫᱚ ᱴᱷᱤᱠ ᱠᱟᱛᱷᱟ ᱜᱤᱧ ᱢᱮᱱᱮᱫᱼᱟ ᱫᱟᱫᱟ᱾ ᱢᱤᱱᱚᱛᱤᱭᱟᱜ ᱫᱚ ᱪᱮᱫ ᱪᱟᱹᱠᱨᱤ ᱦᱚᱸ ᱵᱟᱝ ᱦᱩᱭ ᱟᱠᱟᱱ ᱛᱟᱭᱟ᱾ ᱢᱤᱱᱚᱛᱤ, ᱟᱢ ᱢᱩᱪᱟᱹᱫ ᱨᱮ ᱟᱢ ᱫᱟᱫᱟ ᱴᱷᱮᱱ ᱮᱲᱮ ᱠᱟᱛᱷᱟᱢ ᱞᱟᱹᱭ ᱠᱮᱜᱼᱟ? ᱮ ᱢᱤᱱᱚᱛᱤ, ᱢᱤᱱᱚᱛᱤ᱾ ᱫᱟᱫᱟ᱾ ᱞᱟᱹᱭ ᱢᱮ ᱢᱤᱱᱚᱛᱤ, ᱟᱢ ᱱᱚᱣᱟ ᱴᱟᱠᱟ ᱚᱠᱟ ᱠᱷᱚᱱᱮᱢ ᱧᱟᱢ ᱠᱮᱜᱼᱟ? ᱞᱟᱹᱭ ᱢᱮ᱾ ᱞᱟᱹᱭ ᱢᱮ᱾ ᱞᱟᱹᱭ ᱢᱮ ᱢᱤᱱᱚᱛᱤ, ᱟᱢ ᱱᱚᱣᱟ ᱴᱟᱠᱟᱢ ᱧᱟᱢ ᱠᱮᱜᱼᱟ ᱚᱠᱟᱨᱮ? ᱵᱟᱝᱟ᱾ ᱞᱟᱹᱭ ᱢᱮ᱾ ᱤᱧ ᱫᱚ ᱪᱮᱫ ᱦᱚᱸ ᱟᱞᱚᱯᱮ ᱠᱩᱞᱤᱧᱟ, ᱤᱧ ᱫᱚ ᱪᱮᱫ ᱦᱚᱸ ᱵᱟᱹᱧ ᱞᱟᱹᱭ ᱠᱮᱜᱼᱟ᱾ ᱛᱚᱵᱮ ᱱᱚᱣᱟ ᱴᱟᱠᱟ ᱛᱮ ᱟᱢ ᱦᱤᱞᱤᱭᱟᱜ ᱚᱯᱟᱨᱮᱥᱚᱱ ᱫᱚ ᱵᱟᱝ ᱦᱩᱭᱩᱜᱼᱟ᱾ ᱢᱟᱨᱟᱝ ᱫᱟᱫᱟ᱾ ᱞᱟᱹᱭ ᱢᱮ ᱢᱤᱱᱚᱛᱤ, ᱞᱟᱹᱭ ᱢᱮ᱾ ᱟᱨᱮ ᱟᱢ ᱱᱚᱣᱟ ᱴᱟᱠᱟᱢ ᱟᱹᱜᱩ ᱠᱮᱜᱼᱟ ᱚᱠᱟ ᱠᱷᱚᱱ? ᱞᱟᱹᱭ ᱢᱮ, ᱞᱟᱹᱭ ᱢᱮ ᱢᱤᱱᱚᱛᱤ, ᱟᱢ ᱱᱚᱣᱟ ᱴᱟᱠᱟᱢ ᱧᱟᱢ ᱠᱮᱜᱼᱟ ᱚᱠᱟᱨᱮ? ᱱᱚᱣᱟ ᱴᱟᱠᱟ ᱫᱚ ᱠᱩᱢᱵᱽᱲᱩ ᱠᱟᱛᱮ ᱦᱚᱸ ᱵᱟᱹᱧ ᱟᱹᱜᱩ ᱟᱠᱟᱫᱼᱟ, ᱥᱮ ᱵᱟᱹᱲᱤᱡ ᱠᱟᱹᱢᱤ ᱠᱟᱛᱮ ᱦᱚᱸ ᱵᱟᱹᱧ ᱟᱹᱜᱩ ᱟᱠᱟᱫᱼᱟ᱾ ᱛᱚᱵᱮ ᱠᱷᱚᱱ ᱱᱚᱣᱟ ᱴᱟᱠᱟᱢ ᱟᱹᱜᱩ ᱠᱮᱜᱼᱟ ᱚᱠᱟ ᱠᱷᱚᱱ? ᱦᱮ ᱢᱤᱱᱚᱛᱤ, ᱥᱟᱹᱨᱤ ᱠᱟᱛᱷᱟ ᱞᱟᱹᱭ ᱢᱮ, ᱱᱚᱣᱟ ᱴᱟᱠᱟᱢ ᱧᱟᱢ ᱠᱮᱜᱼᱟ ᱚᱠᱟᱨᱮ? ᱦᱮ ᱢᱤᱱᱚᱛᱤ! ᱢᱟᱨᱟᱝ ᱫᱟᱫᱟ᱾ ᱟᱢ ᱛᱮᱦᱮᱧ ᱫᱩ ᱟᱢ ᱫᱟᱫᱟ ᱦᱟᱜ ᱵᱚᱦᱚᱜ ᱡᱚᱴᱮᱫ ᱠᱟᱛᱮ ᱥᱟᱹᱨᱤ ᱠᱟᱛᱷᱟ ᱞᱟᱹᱭ ᱢᱮ ᱢᱤᱱᱚᱛᱤ, ᱱᱚᱣᱟ ᱴᱟᱠᱟᱢ ᱧᱟᱢ ᱠᱮᱭᱟ ᱚᱠᱟᱨᱮ? ᱤᱧ ᱟᱢᱟᱜ ᱵᱚᱦᱚᱜ ᱡᱚᱴᱮᱫ ᱠᱟᱛᱮ ᱞᱟᱹᱭ ᱢᱮ ᱢᱟᱨᱟᱝ ᱫᱟᱫᱟ᱾ ᱢᱤᱱᱚᱛᱤ, ᱢᱤᱱᱚᱛᱤ, ᱢᱤᱱᱚᱛᱤ᱾ ᱱᱚᱣᱟ 1 ᱞᱟᱠᱷ ᱴᱟᱠᱟ ᱫᱚ ᱤᱧᱟᱹᱜ ᱥᱤᱯᱤ ᱵᱤᱞ ᱫᱩᱞᱟᱹᱲ ᱟᱹᱠᱷᱨᱤᱧ ᱠᱟᱛᱮ ᱤᱧ ᱟᱹᱜᱩ ᱟᱠᱟᱫ᱾ ᱦᱮᱸ, ᱢᱤᱱᱚᱛᱤ! ᱮᱢᱮᱞᱮ ᱦᱚᱯᱚᱱ ᱡᱤᱛᱮᱱᱤᱧ ᱠᱩᱥᱤᱭᱟᱭᱟ, ᱤᱧᱮ ᱥᱤᱵᱤᱞᱟᱹᱧᱟ, ᱡᱤᱣᱤ ᱠᱷᱚᱱ ᱦᱚᱸ ᱵᱟᱹᱲᱛᱤ ᱜᱚᱨᱚᱡᱟᱹᱧᱟᱭ᱾ ᱢᱮᱱᱠᱷᱟᱱ ᱮᱢᱮᱞᱮ ᱜᱚᱢᱠᱮ ᱱᱚᱣᱟ ᱨᱮ ᱨᱟᱹᱡᱤ ᱵᱟᱹᱱᱩᱜ ᱮᱭᱟ᱾ ᱟᱡᱤᱡ ᱦᱚᱯᱚᱱ ᱦᱤᱲᱤᱧᱮ ᱞᱟᱹᱜᱤᱫ, ᱟᱡᱤᱡ ᱦᱚᱯᱚᱱ ᱥᱟᱶ ᱥᱟᱹᱜᱟᱹᱭ ᱛᱚᱯᱟᱜ ᱞᱟᱹᱜᱤᱫ ᱛᱮ 1 ᱞᱟᱠᱷ ᱴᱟᱠᱟ ᱛᱤᱧ ᱥᱩᱠᱛᱤ ᱦᱚᱴᱚ ᱟᱠᱟᱫ᱾ ᱢᱮᱱᱠᱷᱟᱱ ᱢᱤᱱᱚᱛᱤ! ᱪᱮᱱᱮ, ᱪᱮᱱᱮ, ᱟᱢ ᱦᱤᱞᱤ ᱠᱷᱟᱹᱛᱤᱨ ᱟᱢᱟᱜ ᱠᱩᱥᱤ ᱨᱟᱹᱥᱠᱟᱹᱢ ᱟᱹᱠᱷᱨᱤᱧ ᱠᱮᱭᱟ? ᱪᱮᱫᱟᱜ ᱢᱤᱱᱚᱛᱤ? ᱟᱨᱮ ᱪᱮᱫ ᱠᱷᱟᱹᱛᱤᱨ? ᱪᱮᱫᱟᱜ ᱥᱮ ᱤᱧᱟᱹᱜ ᱥᱤᱯᱤ ᱵᱤᱞ ᱫᱩᱞᱟᱹᱲ ᱠᱷᱚᱱᱟᱜ ᱤᱧ ᱞᱟᱹᱜᱤᱫ ᱛᱮ ᱤᱧ ᱢᱟᱨᱟᱝ ᱦᱤᱞᱤᱭᱟᱜ ᱡᱤᱣᱤ ᱜᱮ ᱢᱟᱨᱟᱝᱟ᱾ ᱮ ᱢᱤᱱᱚᱛᱤ, ᱢᱮᱱᱠᱷᱟᱱ ᱢᱤᱱᱚᱛᱤ᱾ ᱟᱢ ᱫᱚ ᱛᱷᱤᱨ ᱞᱮᱱ ᱢᱮ ᱫᱟᱫᱟ, ᱟᱢ ᱫᱚ ᱪᱮᱫ ᱦᱚᱸ ᱟᱞᱚᱢ ᱢᱮᱱᱟ᱾ ᱟᱢ ᱫᱚ ᱪᱮᱫ ᱮᱢ ᱠᱷᱚᱡᱚᱜ ᱠᱟᱱᱟ? ᱢᱟᱨᱟᱝ ᱦᱤᱞᱤ ᱫᱚ ᱜᱚᱡ ᱦᱚᱪᱚᱣᱟᱭ᱾ ᱢᱤᱱᱚᱛᱤ᱾ ᱦᱚᱸ ᱥᱤᱫᱩ ᱵᱮᱴᱟ, ᱢᱤᱱᱚᱛᱤ ᱵᱤᱴᱤ ᱫᱚ ᱴᱷᱤᱠ ᱠᱟᱛᱷᱟ ᱜᱮ ᱞᱟᱹᱭ ᱠᱟᱜᱼᱟᱭ᱾ ᱟᱵᱚ ᱴᱷᱮᱱ ᱱᱤᱛᱚᱜ ᱟᱫᱚ ᱚᱠᱛᱚ ᱵᱟᱹᱱᱩᱜ ᱟᱠᱟᱫᱼᱟ᱾ ᱛᱤᱱᱟᱹᱜ ᱩᱥᱟᱹᱨᱟ ᱴᱟᱠᱟ ᱰᱤᱯᱚᱡᱤᱴᱟ, ᱩᱱᱟᱹᱜ ᱩᱥᱟᱹᱨᱟ ᱢᱟᱨᱟᱝ ᱦᱤᱞᱤᱭᱟᱜ ᱚᱯᱟᱨᱮᱥᱚᱱ ᱦᱩᱭᱩᱜᱼᱟ᱾ ᱦᱚᱸ, ᱴᱷᱤᱠ ᱜᱮᱭᱟ ᱢᱟᱨᱟᱝ ᱫᱟᱫᱟ᱾ ᱫᱩ ᱛᱚᱵᱮ ᱢᱟᱨᱟᱝ ᱫᱟᱫᱟ, ᱴᱟᱠᱟ ᱢᱟᱲᱟᱝ ᱰᱤᱯᱚᱡᱤᱴ ᱦᱚᱴᱚ ᱠᱟᱜ ᱵᱤᱱ ᱫᱚ᱾ ᱯᱷᱩᱞ, ᱫᱮᱞᱟ, ᱩᱥᱟᱹᱨᱟ ᱞᱟᱝ ᱥᱮᱱᱚᱜᱼᱟ, ᱫᱮᱞᱟ᱾ ᱪᱚᱞᱚ, ᱪᱚᱞᱚ ᱯᱷᱩᱞ, ᱩᱥᱟᱹᱨᱟ ᱰᱤᱯᱚᱡᱤᱴ ᱠᱟᱜ, ᱪᱚᱞᱚ᱾ ᱢᱮᱱᱠᱷᱟᱱ ᱢᱤᱱᱚᱛᱤ, ᱟᱨᱮ, ᱱᱚᱣᱟ ᱠᱚᱫᱚ ᱪᱮᱫ ᱪᱤᱠᱟᱹᱭᱮᱱᱟ ᱢᱤᱱᱚᱛᱤ? ᱪᱮᱫ ᱪᱤᱠᱟᱹᱭᱮᱱᱟ? ᱟᱨᱮ, ᱢᱤᱫ ᱰᱚᱸᱰᱮᱠ ᱨᱮᱜᱮ ᱡᱚᱛᱚᱣᱟᱜ ᱩᱞᱟᱹᱴ ᱯᱟᱞᱟᱴ ᱪᱟᱵᱟᱭᱮᱱᱟ᱾ ᱤᱧ ᱵᱟᱹᱧ ᱵᱟᱰᱟᱭ ᱞᱮᱫᱼᱟ ᱱᱚᱣᱟ ᱫᱚ ᱩᱱᱠᱩᱣᱟᱜ ᱪᱟᱞ ᱠᱟᱱᱟ ᱢᱮᱱᱛᱮ᱾ ᱟᱢ ᱠᱚ ᱛᱚᱞ ᱤᱫᱤ ᱠᱮᱫ ᱢᱮ ᱛᱟᱭᱚᱢ, ᱤᱧ ᱠᱚ ᱢᱮᱛᱟᱫᱤᱧᱟ, ᱟᱢ ᱡᱩᱫᱤ ᱟᱞᱮᱭᱟᱜ ᱠᱟᱛᱷᱟ ᱨᱮᱢ ᱨᱮᱵᱮᱱᱟ, ᱤᱱᱟᱹ ᱠᱷᱟᱱ ᱟᱢ ᱫᱟᱫᱟ ᱦᱚᱸᱞᱮ ᱟᱲᱟᱜ ᱥᱟᱹᱠᱷᱩᱣᱟᱹ᱾ ᱟᱨ ᱡᱩᱫᱤ ᱵᱟᱢ ᱨᱮᱵᱮᱱᱟ, ᱯᱷᱟᱹᱥᱤ ᱠᱷᱩᱱᱴᱤ ᱨᱮᱞᱮ ᱟᱠᱟᱭᱟ᱾ ᱢᱮᱱᱠᱷᱟᱱ ᱢᱤᱱᱚᱛᱤ, ᱤᱧ ᱫᱚ ᱟᱢᱟᱜ ᱠᱟᱛᱷᱟ ᱩᱭᱦᱟᱹᱨ ᱠᱟᱛᱮ ᱟᱹᱰᱤ ᱵᱷᱟᱵᱽᱱᱟ ᱵᱚᱛᱚᱨ ᱨᱤᱧ ᱛᱟᱦᱮᱸ ᱠᱟᱱᱟ᱾ ᱦᱮᱸ ᱢᱤᱱᱚᱛᱤ, ᱢᱮᱱᱠᱷᱟᱱ ᱵᱟᱥᱚᱱᱛᱤ ᱫᱚ ᱪᱮᱫ ᱫᱳᱥ ᱛᱟᱭ ᱛᱟᱦᱮᱸ ᱠᱟᱱᱟ? ᱠᱷᱟᱹᱞᱤ ᱠᱷᱟᱹᱞᱤ ᱛᱮ ᱵᱮᱛᱨᱟ ᱡᱤᱣᱤ ᱪᱟᱞᱟᱣᱮᱱ ᱛᱟᱭᱟ᱾ ᱵᱟᱝ! ᱩᱱᱠᱩ ᱦᱟᱨᱟᱢᱡᱟᱫᱟ ᱫᱚ ᱛᱤᱥ ᱦᱚᱸ ᱤᱠᱟᱹ ᱫᱚ ᱵᱟᱹᱧ ᱮᱢᱟ ᱠᱚᱣᱟ᱾ ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱝ ᱵᱟᱫᱞᱟᱧ ᱦᱟᱛᱟᱣᱟ, ᱵᱟᱫᱞᱟ! ᱫᱟᱫᱟ, ᱟᱢ ᱫᱚ ᱱᱟᱥᱮ ᱛᱷᱤᱨ ᱦᱟᱛᱟᱲ ᱞᱮᱱ ᱢᱮ᱾ ᱱᱤᱛᱚᱜ ᱚᱱᱟ ᱠᱟᱹᱢᱤ ᱫᱚ ᱵᱟᱝ ᱠᱟᱱᱟ᱾ ᱟᱵᱚᱣᱟᱜ ᱱᱤᱛᱚᱜ ᱠᱟᱹᱢᱤ ᱦᱩᱭᱩᱜ ᱠᱟᱱᱟ ᱢᱟᱨᱟᱝ ᱦᱤᱞᱤ ᱵᱟᱧᱪᱟᱣ᱾ ᱴᱷᱤᱠ ᱜᱮᱭᱟ ᱢᱤᱱᱚᱛᱤ, ᱦᱟᱯᱮ ᱢᱟᱨᱟᱝ ᱫᱟᱫᱟ ᱛᱟᱹᱠᱤᱱ ᱧᱮᱞ ᱞᱮᱠᱤᱱ ᱜᱮ ᱴᱟᱠᱟ ᱠᱤᱱ ᱰᱤᱯᱚᱡᱤᱴ ᱠᱮᱫᱟ ᱥᱮ ᱵᱟᱝᱟ᱾ ᱦᱚᱸ᱾ ᱴᱷᱤᱠ ᱜᱮᱭᱟ᱾ ᱦᱮ ᱪᱟᱸᱫᱚ ᱵᱚᱸᱜᱟ, ᱤᱧ ᱢᱟᱨᱟᱝ ᱦᱤᱞᱤ ᱫᱚ ᱡᱟᱦᱟᱸ ᱞᱮᱠᱟᱛᱮ ᱵᱟᱧᱪᱟᱣ ᱠᱟᱭ ᱢᱮ᱾ ᱤᱧ ᱢᱟᱨᱟᱝ ᱦᱤᱞᱤ ᱫᱚ ᱡᱟᱦᱟᱸ ᱞᱮᱠᱟᱛᱮ ᱵᱟᱧᱪᱟᱣ ᱠᱟᱭ ᱢᱮ᱾ ᱢᱤᱱᱚᱛᱤ, ᱟᱢ ᱫᱚ ᱱᱚᱰᱮᱢ ᱛᱤᱸᱜᱩ ᱟᱠᱟᱱᱟ? ᱩᱱᱟᱹᱜ ᱤᱧ ᱦᱚᱦᱚᱭᱟ, ᱮᱱᱦᱚᱸ ᱵᱟᱢ ᱜᱚᱜᱤᱧ ᱠᱟᱱᱟ᱾ ᱵᱟᱲᱟᱭᱟᱢ, ᱛᱮᱦᱮᱧ ᱟᱞᱮ ᱚᱲᱟᱜ ᱦᱚᱲ ᱥᱟᱶ ᱪᱮᱞᱮᱧᱡᱽ ᱠᱟᱛᱮᱧ ᱦᱮᱡ ᱟᱠᱟᱱᱟ᱾ ᱛᱮᱦᱮᱧ ᱫᱚ ᱟᱢ ᱟᱞᱮ ᱚᱲᱟᱜ ᱛᱮ ᱤᱫᱤ ᱠᱟᱛᱮᱧ ᱥᱮᱱᱚᱜᱼᱟ᱾ ᱱᱚᱣᱟ ᱫᱩᱱᱤᱭᱟᱹ ᱨᱮᱱ ᱚᱠᱚᱭ ᱦᱚᱸ ᱵᱟᱠᱚ ᱵᱷᱮᱜᱟᱨ ᱫᱟᱲᱮᱭᱟᱞᱟᱝᱟ᱾ ᱮᱭ ᱢᱤᱱᱚᱛᱤ, ᱮᱭ, ᱮᱭ ᱢᱤᱱᱚᱛᱤ, ᱚᱠᱟᱛᱮᱢ ᱪᱟᱞᱟᱜ ᱠᱟᱱᱟ? ᱤᱧᱟᱹᱜ ᱛᱤ ᱟᱲᱟᱜ ᱛᱤᱧ ᱢᱮ᱾ ᱢᱤᱱᱚᱛᱤ, ᱤᱧᱟᱹᱜ ᱠᱟᱛᱷᱟ ᱠᱟᱹᱴᱤᱡ ᱵᱩᱡᱷᱟᱹᱣ ᱞᱮᱢ᱾ ᱢᱮᱛᱟᱫ ᱢᱮᱭᱟᱹᱧ, ᱤᱧᱟᱹᱜ ᱛᱤ ᱟᱲᱟᱜ ᱠᱟᱛᱤᱧ ᱢᱮ᱾ ᱢᱤᱱᱚᱛᱤ! ᱵᱟᱲᱟᱭᱟᱹᱧ ᱢᱤᱱᱚᱛᱤ, ᱤᱱᱟᱹ ᱦᱤᱞᱳᱜᱟᱜ ᱠᱟᱛᱷᱟ ᱠᱷᱟᱹᱛᱤᱨ ᱤᱧ ᱪᱮᱛᱟᱱ ᱨᱮᱢ ᱨᱟᱹᱜᱤ ᱟᱹᱲᱤᱥ ᱠᱟᱱᱟ᱾ ᱚᱱᱟ ᱠᱷᱟᱹᱛᱤᱨ ᱟᱢ ᱴᱷᱮᱱ ᱤᱠᱟᱹᱧ ᱠᱷᱚᱡᱚᱜ ᱠᱟᱱᱟ᱾ ᱟᱫᱚ ᱛᱤᱥ ᱨᱮᱦᱚᱸ ᱱᱚᱝᱠᱟ ᱫᱚ ᱵᱟᱝ ᱦᱩᱭᱩᱜᱼᱟ᱾ ᱮᱭ, ᱫᱮᱞᱟ ᱥᱮ, ᱤᱧ ᱥᱩᱨ ᱛᱮ ᱦᱤᱡᱩᱜ ᱢᱮ᱾ ᱫᱮᱞᱟ ᱥᱮ᱾ ᱚᱠᱟ ᱞᱮᱠᱟᱧ ᱢᱮᱛᱟᱢ ᱠᱷᱟᱱ ᱤᱧᱟᱹᱜ ᱠᱟᱛᱷᱟ ᱫᱚ ᱵᱩᱡᱷᱟᱹᱣᱟ᱾ ᱟᱢ ᱫᱚ ᱪᱮᱫ ᱮᱢ ᱠᱷᱚᱡᱚᱜ ᱠᱟᱱᱟ? ᱤᱧ ᱜᱚᱡ ᱦᱚᱪᱚᱣᱟᱱ? ᱵᱟᱝᱟ ᱢᱤᱱᱚᱛᱤ, ᱵᱟᱝᱟ᱾ ᱚᱱᱠᱟ ᱫᱚ ᱟᱞᱚᱢ ᱞᱟᱹᱭᱟ᱾ ᱟᱢᱮᱢ ᱡᱟᱦᱟᱸ ᱪᱤᱠᱟᱹ ᱮᱢᱟᱱ ᱞᱮᱱᱠᱷᱟᱱ ᱤᱧ ᱫᱚ ᱪᱤᱠᱟᱹ ᱞᱮᱠᱟᱛᱮ ᱵᱟᱧᱪᱟᱣ ᱤᱧ ᱛᱟᱦᱮᱱᱟ? ᱡᱟᱦᱟᱸᱭ ᱡᱟᱦᱟᱱᱟᱜ ᱜᱮᱠᱚ ᱢᱮᱱ ᱠᱮᱫ, ᱤᱧ ᱫᱚ ᱟᱢᱤᱡ ᱠᱟᱹᱱᱟᱹᱧ, ᱟᱢ ᱥᱩᱢᱩᱝ ᱤᱧ᱾ ᱢᱮᱱᱠᱷᱟᱱ ᱤᱧ ᱫᱚ ᱟᱢ ᱥᱟᱞᱟᱜ ᱪᱮᱫ ᱥᱟᱹᱜᱟᱹᱭ ᱦᱚᱸ ᱵᱟᱹᱱᱩᱜᱼᱟ᱾ ᱟᱢ ᱫᱚ ᱵᱟᱹᱧ ᱪᱤᱱᱦᱟᱹᱣ ᱟᱠᱟᱫ ᱢᱮᱭᱟ᱾ ᱚᱠᱚᱭᱟᱜ ᱞᱟᱹᱭ ᱠᱟᱛᱷᱟ ᱛᱮᱦᱚᱸ ᱵᱮᱲᱟ ᱫᱚ ᱵᱟᱭ ᱦᱟᱹᱥᱩᱨᱚᱜᱼᱟ, ᱥᱮ ᱚᱠᱚᱭᱟᱜ ᱞᱟᱹᱭ ᱠᱟᱛᱷᱟ ᱛᱮᱦᱚᱸ ᱵᱮᱲᱟ ᱫᱚ ᱵᱟᱭ ᱨᱟᱠᱟᱵᱼᱟ᱾ ᱟᱡᱟᱜ ᱠᱩᱥᱤᱛᱮ ᱵᱮᱲᱟ ᱫᱚᱭ ᱦᱟᱹᱥᱩᱨᱚᱜᱼᱟ, ᱟᱨ ᱟᱡᱟᱜ ᱠᱩᱥᱤᱛᱮ ᱵᱮᱲᱟ ᱫᱚᱭ ᱨᱟᱠᱟᱵᱼᱟ᱾ ᱴᱷᱤᱠ ᱚᱱᱠᱟ ᱜᱮ ᱟᱞᱟᱝᱟᱜ ᱫᱩᱞᱟᱹᱲ ᱥᱟᱹᱜᱟᱹᱭ ᱫᱚ ᱟᱢ ᱫᱚ ᱵᱟᱢ ᱨᱟᱪᱟᱜ ᱛᱚᱯᱟᱜ ᱫᱟᱲᱮᱭᱟᱜᱼᱟ᱾ ᱮᱭ ᱢᱤᱱᱚᱛᱤ, ᱟᱢᱤᱧ ᱥᱤᱵᱤᱞᱟᱢᱟ, ᱟᱢᱤᱧ ᱠᱩᱥᱤᱭᱟᱢᱟ᱾ ᱢᱮᱱᱠᱷᱟᱱ ᱤᱧ ᱫᱚ ᱟᱢᱤᱧ ᱦᱤᱨᱠᱟᱹ ᱟᱢᱟ᱾ ᱪᱮᱫᱟᱜ ᱢᱤᱱᱚᱛᱤ, ᱪᱮᱫ ᱠᱷᱟᱹᱛᱤᱨ? ᱪᱮᱫᱟᱜ ᱥᱮ ᱟᱢ ᱫᱚ ᱢᱤᱫᱴᱟᱝ ᱵᱮᱢᱟᱨ᱾ ᱢᱤᱱᱚᱛᱤ! ᱟᱢ ᱫᱚ ᱢᱤᱫᱴᱟᱝ ᱫᱷᱳᱠᱟᱵᱟᱡᱽ᱾ ᱢᱤᱱᱚᱛᱤ! ᱟᱢ ᱫᱚ ᱢᱤᱫᱴᱟᱝ ᱞᱚᱢᱯᱚᱴ᱾ ᱢᱤᱱᱚᱛᱤ! ᱠᱩᱲᱤ ᱦᱚᱯᱚᱱ, ᱟᱢ ᱫᱚ ᱢᱤᱫᱴᱟᱝ ᱵᱩᱞ ᱢᱟᱛᱟᱞ ᱠᱟᱱᱟᱢ᱾ ᱠᱩᱲᱤ ᱦᱚᱯᱚᱱᱟᱜ ᱡᱤᱵᱚᱱ ᱥᱟᱶ ᱠᱷᱮᱞᱳᱰ ᱜᱮ ᱟᱢᱟᱜ ᱠᱟᱹᱢᱤ ᱦᱩᱭᱩᱜ ᱠᱟᱱ ᱛᱟᱢᱟ᱾ ᱟᱢᱮᱢ ᱞᱟᱹᱭ ᱫᱟᱲᱮᱭᱟᱜᱼᱟ ᱚᱠᱚᱭᱟᱜ ᱡᱤᱭᱚᱱ ᱥᱟᱶ ᱤᱧ ᱠᱷᱮᱞᱳᱰ ᱟᱠᱟᱫᱼᱟ? ᱯᱚᱦᱨᱟᱱᱤ ᱧᱩᱛᱩᱢ ᱠᱩᱲᱤᱭᱟᱜ ᱤᱡᱽᱡᱚᱛ ᱦᱟᱛᱟᱣ ᱠᱟᱛᱮ ᱟᱢᱮᱢ ᱢᱟᱨᱰᱟᱨ ᱟᱠᱟᱫᱮᱭᱟ᱾ ᱢᱚᱱᱮ ᱨᱮᱜᱮ ᱦᱤᱡᱩᱜᱼᱟ᱾ ᱫᱤᱱᱜᱮ ᱟᱢᱟᱜ ᱨᱩᱯᱤᱧ ᱧᱮᱞᱟ᱾ ᱟᱞᱚ ᱢᱤᱛᱟᱹᱧᱟ᱾ ᱫᱷᱩᱠᱩᱨ ᱢᱩᱠᱩᱨ ᱢᱚᱱᱮ᱾ ᱤᱧ ᱪᱮᱛᱟᱱ ᱨᱮ ᱛᱤ ᱨᱟᱠᱟᱵᱟ᱾ ᱪᱮᱫᱟᱜ ᱥᱮ ᱥᱟᱹᱨᱤ ᱠᱟᱛᱷᱟ ᱫᱚ ᱦᱟᱹᱥᱩ ᱜᱮᱭᱟ᱾ ᱯᱞᱤᱡ ᱢᱤᱱᱚᱛᱤ, ᱯᱞᱤᱡ᱾ ᱱᱚᱝᱠᱟᱱ ᱠᱟᱛᱷᱟ ᱞᱟᱹᱭ ᱠᱟᱛᱮ ᱤᱧᱟᱹᱜ ᱠᱩᱠᱢᱩ ᱫᱚ ᱟᱞᱚᱢ ᱵᱷᱟᱸᱜᱚᱲ ᱛᱤᱧᱟ᱾ ᱟᱨ ᱵᱟᱝᱠᱷᱟᱱ ᱤᱧ ᱫᱚᱧ ᱠᱚᱝᱠᱟ ᱯᱟᱜᱽᱞᱟ ᱩᱛᱟᱹᱨᱚᱜᱼᱟ, ᱠᱚᱝᱠᱟ ᱯᱟᱜᱽᱞᱟ᱾ ᱟᱢᱮᱢ ᱠᱚᱝᱠᱟᱭᱮᱱ ᱥᱮ ᱵᱟᱝ ᱯᱮ, ᱤᱧᱟᱹᱜ ᱫᱚ ᱪᱮᱫ ᱦᱚᱸ ᱵᱟᱝ ᱪᱟᱞᱟᱜ ᱛᱤᱧᱟ᱾ ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱱᱚᱰᱮ ᱠᱷᱚᱱ ᱪᱟᱞᱟᱣ ᱦᱚᱪᱚᱜ ᱢᱮ᱾ ᱤᱧ ᱫᱚ ᱟᱢᱟᱜ ᱩᱢᱩᱞ ᱵᱟᱝ ᱧᱮᱧᱮᱞ ᱥᱟᱱᱟᱧ ᱠᱟᱱᱟ᱾ ᱟᱢᱟᱜ ᱢᱮᱫᱦᱟ ᱠᱚᱭᱚᱜ ᱦᱤᱨᱠᱟᱹ ᱜᱤᱧ ᱵᱩᱡᱷᱟᱹᱣᱮᱫᱼᱟ᱾ ᱪᱟᱞᱟᱣ ᱦᱚᱪᱚᱜ ᱢᱮ᱾ ᱤᱧᱟᱹᱜ ᱢᱮᱫ ᱥᱟᱢᱟᱝ ᱠᱷᱚᱱ ᱪᱟᱞᱟᱣ ᱦᱚᱪᱚᱜ ᱢᱮ᱾ ᱛᱤᱥ ᱨᱮᱦᱚᱸ ᱤᱧ ᱥᱟᱢᱟᱝ ᱛᱮ ᱟᱞᱚᱢ ᱦᱤᱡᱩᱜᱼᱟ᱾ ᱟᱨ ᱡᱩᱫᱤᱧ ᱦᱤᱡᱩᱜ ᱜᱮᱭᱟ? ᱛᱚᱵᱮ ᱠᱷᱟᱱ ᱤᱧᱟᱹᱜ ᱜᱚᱡ ᱦᱚᱲᱢᱚᱢ ᱧᱮᱞᱟ᱾ ᱢᱤᱱᱚᱛᱤ! ᱢᱚᱱᱮ ᱨᱮ ᱦᱤᱡᱩᱜᱼᱟ, ᱫᱤᱱᱜᱮ ᱟᱢᱟᱜ ᱨᱩᱯ ᱧᱮᱞᱟ᱾ ᱟᱞᱚ ᱥᱮ ᱟᱞᱚᱢ ᱢᱤᱛᱟᱹᱧᱟ, ᱫᱩᱠᱩᱨ ᱫᱩᱠᱩᱨ ᱜᱤᱧ᱾ ᱥᱮᱛᱟᱜ ᱠᱷᱚᱱᱟᱜ ᱛᱤᱠᱤᱱᱚᱜᱼᱟ, ᱟᱹᱭᱩᱵ ᱠᱷᱚᱱᱟᱜ ᱧᱤᱫᱟᱹᱜᱼᱟ᱾ ᱡᱤᱭᱚᱱ ᱡᱟᱭ ᱡᱩᱜᱽ ᱞᱟᱹᱜᱤᱫ ᱥᱟᱹᱜᱟᱹᱭ ᱞᱟᱝ ᱡᱚᱲᱟᱣᱟ᱾ ᱡᱤᱭᱚᱱ ᱡᱟᱭ ᱡᱩᱜᱽ ᱞᱟᱹᱜᱤᱫ ᱥᱟᱹᱜᱟᱹᱭ ᱞᱟᱝ ᱡᱚᱲᱟᱣᱟ᱾ ᱦᱮ ᱢᱤᱱᱚᱛᱤ, ᱟᱢ ᱫᱚ ᱤᱧ ᱫᱚ ᱟᱛᱨᱟ ᱦᱚᱨ ᱨᱮᱫᱚ ᱟᱞᱚᱢ ᱵᱟᱹᱜᱤ ᱦᱚᱴᱚᱣᱟᱹᱧᱟ ᱢᱤᱱᱚᱛᱤ᱾ ᱤᱧ ᱫᱚ ᱟᱛᱨᱟ ᱦᱚᱨ ᱨᱮᱫᱚ ᱟᱞᱚᱢ ᱵᱟᱹᱜᱤ ᱦᱚᱴᱚᱣᱟᱹᱧᱟ᱾ ᱟᱞᱟᱝᱟᱜ ᱫᱩᱞᱟᱹᱲ ᱥᱟᱹᱜᱟᱹᱭ ᱫᱚ ᱟᱢ ᱫᱚ ᱵᱟᱢ ᱛᱚᱯᱟᱜ ᱫᱟᱲᱮᱭᱟᱜᱼᱟ ᱢᱤᱱᱚᱛᱤ᱾ ᱟᱞᱟᱝᱟᱜ ᱫᱩᱞᱟᱹᱲ ᱥᱟᱹᱜᱟᱹᱭ ᱫᱚ ᱟᱢ ᱫᱚ ᱵᱟᱢ ᱛᱚᱯᱟᱜ ᱫᱟᱲᱮᱭᱟᱜᱼᱟ᱾ ᱱᱚᱣᱟ ᱫᱩᱱᱤᱭᱟᱹ ᱨᱮᱱᱟᱜ ᱡᱟᱦᱟᱸ ᱠᱚ ᱨᱮᱜᱮᱢ ᱛᱟᱦᱮᱱ, ᱤᱧ ᱫᱚ